ᱱᱚᱰᱮ ᱠᱤᱨᱤᱧ ᱞᱟᱹᱜᱤᱫ ᱛᱮ, ᱥᱮ ᱱᱟᱣᱟ ᱱᱟᱣᱟ ᱡᱤᱱᱤᱥ ᱟᱹᱠᱷᱨᱤᱧ ᱞᱟᱹᱜᱤᱫ ᱠᱚ ᱟᱹᱜᱩ ᱟᱠᱟᱫ ᱠᱚ᱾ ᱛᱚ ᱟᱹᱰᱤ ᱥᱚᱥᱛᱟ ᱛᱮ ᱠᱚ ᱟᱹᱜᱩ ᱟᱠᱟᱫ ᱠᱚ᱾ ᱛᱚ ᱱᱤᱦᱟᱹᱛᱤ ᱟᱯᱮ ᱵᱷᱤᱡᱤᱴ ᱛᱟᱵᱚᱱᱟ ᱯᱮ, ᱥᱚᱥᱛᱟ ᱛᱮᱠᱚ ᱟᱹᱠᱷᱨᱤᱧᱟ ᱠᱚ᱾ ᱛᱚ ᱵᱷᱤᱡᱤᱴ ᱛᱟᱵᱚᱱᱟ ᱯᱮ᱾ ᱟᱨ ᱥᱟᱱᱟᱢ ᱠᱚ ᱥᱟᱹᱜᱩᱱ ᱡᱚᱦᱟᱨ, ᱤᱧ ᱠᱩᱱᱟᱨᱟᱢ ᱠᱤᱥᱠᱩ᱾ ᱟᱨ ᱛᱮᱦᱮᱧᱟᱜ ᱠᱩᱱᱟᱨᱟᱢ ᱢᱤᱱᱤ ᱵᱞᱚᱜ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱟᱞᱮ ᱦᱮᱡ ᱟᱠᱟᱱᱟᱞᱮ ᱵᱟᱨᱤᱯᱟᱫᱟ᱾ ᱟᱨ ᱛᱮᱦᱮᱧᱟᱜ ᱰᱮᱴ ᱫᱚ ᱦᱩᱭᱩᱜ ᱠᱟᱱᱟ 3 ᱰᱤᱥᱮᱢᱵᱚᱨ 2024᱾ ᱟᱨ ᱛᱮᱦᱮᱧ ᱫᱚ ᱱᱚᱰᱮ ᱢᱚᱭᱩᱨᱵᱷᱚᱸᱡᱽ ᱢᱚᱦᱳᱛᱥᱚᱵᱽ ᱯᱟᱦᱴᱟ ᱠᱷᱚᱱ ᱵᱮᱡᱷᱟ ᱛᱩᱧ ᱦᱮᱯᱨᱟᱣ ᱠᱚ ᱫᱚᱦᱚ ᱟᱠᱟᱫᱼᱟ᱾ ᱟᱨ ᱱᱚᱰᱮ ᱫᱚ ᱠᱚᱲᱟ ᱟᱨ ᱠᱩᱲᱤ ᱠᱚᱣᱟᱜ ᱵᱮᱡᱷᱟ ᱛᱩᱧ ᱦᱮᱯᱨᱟᱣ ᱦᱩᱭᱩᱜ ᱠᱟᱱᱟ᱾ ᱟᱨ ᱯᱨᱟᱭᱤᱡᱽ ᱞᱮᱠᱟ ᱛᱮᱫᱚ ᱢᱮᱱᱟᱜᱼᱟ 10,000, 7,000, 5,000, 3,000, 2,000 ᱠᱟᱛᱮ᱾ ᱛᱚ ᱥᱚᱢᱟᱱ ᱜᱮᱭᱟ, ᱠᱚᱲᱟ ᱠᱩᱲᱤ ᱯᱨᱟᱭᱤᱡᱽ ᱫᱚ ᱥᱚᱢᱟᱱ ᱜᱮᱭᱟ, ᱡᱮ ᱠᱚᱲᱟ ᱦᱚᱸ ᱤᱱᱟᱹ ᱯᱨᱟᱭᱤᱡᱽ ᱜᱮ ᱟᱨ ᱠᱩᱲᱤᱭᱟᱜ ᱦᱚᱸ ᱤᱱᱟᱹ ᱯᱨᱟᱭᱤᱡᱽ ᱜᱮ᱾ ᱛᱚ ᱪᱮᱫ ᱞᱮᱠᱟ ᱵᱮᱡᱷᱟ ᱛᱩᱧ ᱦᱩᱭᱩᱜ ᱠᱟᱱᱟ ᱚᱸᱰᱮ ᱵᱚᱱ ᱧᱮᱞ ᱟᱹᱜᱩᱭᱟ᱾ ᱟᱨ ᱱᱚᱰᱮᱱᱟᱜ ᱯᱨᱳᱜᱨᱟᱢ ᱠᱟᱛᱷᱟ ᱞᱟᱹᱭ ᱞᱮᱠᱷᱟᱱ ᱫᱚ ᱢᱚᱭᱩᱨᱵᱷᱚᱸᱡᱽ ᱢᱚᱦᱳᱛᱥᱚᱵᱽ ᱫᱚ ᱛᱚ 11 ᱛᱟᱹᱨᱤᱠᱷ ᱫᱷᱟᱹᱵᱤᱡ ᱫᱚ ᱯᱨᱳᱜᱨᱟᱢ ᱜᱮ ᱦᱩᱭᱩᱜᱼᱟ, ᱥᱮ ᱯᱨᱳᱜᱨᱟᱢ ᱪᱟᱹᱞᱩ ᱨᱮᱜᱮ ᱛᱟᱦᱮᱱᱟ᱾ ᱟᱨ ᱜᱟᱯᱟ ᱠᱷᱚᱱ ᱫᱚ ᱱᱟᱦᱟᱜ, ᱢᱟᱱᱮ 4 ᱛᱟᱹᱨᱤᱠᱷ ᱠᱷᱚᱱ ᱫᱚ ᱯᱷᱩᱴᱵᱚᱞ ᱴᱩᱨᱱᱟᱢᱮᱱᱴ ᱢᱮᱱᱟᱜᱼᱟ᱾ ᱟᱨ ᱯᱷᱩᱴᱵᱚᱞ 4 ᱛᱟᱹᱨᱤᱠᱷ ᱠᱷᱚᱱ ᱫᱚᱠᱚ ᱮᱱᱮᱡ ᱦᱚᱪᱚ ᱠᱚᱣᱟ᱾ 4 ᱛᱟᱹᱨᱤᱠᱷ ᱠᱷᱚᱱ 10 ᱛᱟᱹᱨᱤᱠᱷ, 9 ᱛᱟᱹᱨᱤᱠᱷ ᱫᱷᱟᱹᱵᱤᱡ ᱫᱚ ᱯᱷᱩᱴᱵᱚᱞ ᱨᱮᱱᱟᱜ ᱠᱚ ᱮᱱᱮᱡ ᱦᱚᱪᱚ ᱠᱚᱣᱟ, ᱥᱮ 10 ᱛᱟᱹᱨᱤᱠᱷ ᱫᱷᱟᱹᱵᱤᱡ ᱦᱚᱸ᱾ ᱛᱚ ᱫᱮᱞᱟ ᱛᱚᱵᱮ ᱚᱱᱟ ᱚᱠᱟ ᱥᱮᱱ ᱨᱮ ᱯᱨᱳᱜᱨᱟᱢ ᱦᱩᱭᱩᱜ ᱠᱟᱱᱟ ᱚᱱᱛᱮ ᱜᱮᱵᱚᱱ ᱪᱟᱞᱟᱣ ᱞᱮᱱᱜᱮ, ᱧᱮᱞ ᱟᱹᱜᱩ ᱠᱚᱣᱟ ᱵᱚᱱ᱾ ᱛᱚ ᱯᱨᱳᱜᱨᱟᱢ ᱥᱟᱭᱤᱰ ᱨᱤᱧ ᱫᱩᱲᱩᱵ ᱟᱠᱟᱱᱟ ᱤᱧ ᱫᱚ, ᱢᱤᱫ ᱫᱷᱟᱨᱮ ᱚᱱᱟ ᱡᱟᱦᱟᱸ ᱥᱮᱫ ᱜᱩᱞᱤ ᱠᱷᱩᱱᱴᱤ ᱢᱮᱱᱟᱜᱼᱟ ᱚᱱᱛᱮ ᱨᱤᱧ ᱫᱩᱲᱩᱵ ᱟᱠᱟᱱᱟ᱾ ᱟᱨ ᱱᱤᱛᱚᱜ ᱯᱨᱳᱜᱨᱟᱢ ᱥᱮᱱ ᱵᱚᱱ ᱪᱟᱞᱟᱣ ᱞᱮᱱᱜᱮ, ᱛᱤᱱᱟᱹᱜ ᱦᱚᱲ ᱠᱚ ᱯᱟᱨᱴᱤᱥᱤᱯᱮᱴ ᱠᱟᱜᱼᱟ ᱱᱚᱰᱮ᱾ ᱯᱟᱨᱴᱤᱥᱤᱯᱮᱴ ᱫᱚ ᱢᱟᱱᱮ ᱵᱚᱭᱮᱡᱽ ᱯᱟᱦᱴᱟ ᱠᱷᱚᱱ 200 ᱡᱚᱱ ᱟᱨ ᱞᱮᱰᱤᱡᱽ ᱯᱟᱦᱴᱟ ᱠᱷᱚᱱ 100 ᱡᱚᱱ᱾ ᱛᱚ ᱯᱨᱟᱭᱤᱡᱽ ᱫᱚ ᱢᱟᱛᱨᱚ ᱯᱟᱸᱪᱴᱤ ᱜᱮ ᱢᱮᱱᱟᱜᱼᱟ, ᱞᱮᱰᱤᱥ ᱯᱟᱦᱴᱟ ᱠᱷᱚᱱ ᱦᱚᱸ ᱯᱟᱸᱪᱴᱤ ᱟᱨ ᱵᱚᱭᱮᱡᱽ ᱯᱟᱦᱴᱟ ᱠᱷᱚᱱ ᱦᱚᱸ ᱯᱟᱸᱪᱴᱤ ᱢᱮᱱᱟᱜᱼᱟ᱾ ᱟᱨ ᱱᱤᱛᱚᱜ ᱫᱚᱞᱮ ᱨᱩᱣᱟᱹᱲ ᱠᱟᱱᱟᱞᱮ᱾ ᱛᱚ ᱟᱞᱮᱭᱟᱜ ᱴᱤᱢ ᱨᱮ ᱯᱩᱱ ᱦᱚᱲ ᱞᱮ ᱛᱟᱦᱮᱸ ᱠᱟᱱᱟ, ᱠᱩᱲᱤ ᱜᱤᱫᱽᱨᱟᱹ ᱵᱟᱨ ᱦᱚᱲ ᱟᱨ ᱠᱚᱲᱟ ᱜᱤᱫᱽᱨᱟᱹ ᱵᱟᱨ ᱦᱚᱲ ᱠᱤᱱ ᱛᱟᱦᱮᱸ ᱠᱟᱱᱟ, ᱤᱧ ᱟᱨ ᱱᱩᱭ ᱡᱚᱴᱟᱣ ᱱᱟᱦᱟᱜ, ᱱᱩᱭ ᱯᱮ ᱧᱮᱞᱮ ᱠᱟᱱᱟ᱾ ᱛᱚ ᱯᱷᱟᱥᱴ ᱨᱟᱣᱩᱱᱰ ᱨᱮ ᱟᱹᱞᱤᱧᱟᱜ ᱫᱚ ᱦᱩᱭ ᱞᱮᱱᱟ 23, ᱢᱟᱱᱮ 24 ᱠᱷᱚᱱ ᱠᱚ ᱠᱳᱣᱟᱞᱤᱯᱷᱟᱭ ᱠᱮᱫ ᱠᱚᱣᱟ᱾ ᱟᱨ ᱱᱟᱹᱠᱤᱱᱟᱜ ᱫᱚ ᱦᱩᱭ ᱞᱮᱱᱟ ᱯᱷᱟᱥᱴ ᱨᱟᱣᱩᱱᱰ ᱨᱮᱫᱚ ᱛᱤᱱᱟᱹᱜ, 19 ᱦᱩᱭ ᱞᱮᱱᱟ ᱵᱳᱫᱷᱚᱭ ᱱᱟᱹᱠᱤᱱᱟᱜ ᱫᱚ᱾ ᱛᱚ ᱵᱟᱹᱠᱤᱱ ᱠᱳᱣᱟᱞᱤᱯᱷᱟᱭ ᱫᱟᱲᱮᱭᱟᱫᱟ, ᱵᱟᱱᱟ ᱦᱚᱲ ᱜᱮ ᱵᱟᱹᱞᱤᱧ ᱠᱳᱣᱟᱞᱤᱯᱷᱟᱭ ᱫᱟᱲᱮᱭᱟᱫᱟ᱾ ᱟᱫᱚ ᱱᱤᱛᱚᱜ ᱫᱚᱞᱮ ᱨᱩᱣᱟᱹᱲ ᱠᱟᱱᱟᱞᱮ᱾ ᱟᱨ ᱱᱤᱛᱚᱜ ᱫᱚ ᱜᱮᱴ ᱥᱮᱫ ᱞᱤᱧ ᱦᱮᱡ ᱮᱱᱟ ᱱᱚᱛᱮ᱾ ᱟᱨ ᱱᱤᱛᱚᱜ ᱫᱚ ᱚᱲᱟᱜ ᱥᱮᱫ ᱵᱚᱱ ᱪᱟᱞᱟᱜ ᱟᱵᱚᱱ᱾ ᱟᱵᱚ ᱫᱚ ᱦᱟᱨᱟ ᱯᱟᱹᱴᱤ ᱡᱤᱛᱠᱟᱹᱨ ᱠᱟᱱᱟ ᱵᱚᱱ᱾ ᱟᱫᱚ ᱱᱚᱜᱼᱚᱭ ᱥᱴᱮᱰᱤᱭᱟᱢ ᱠᱷᱚᱱᱟᱜ ᱱᱤᱛᱚᱜ ᱫᱚ ᱵᱟᱦᱨᱮ ᱞᱤᱧ ᱩᱰᱩᱠᱚᱜ ᱠᱟᱱᱟ ᱱᱚᱛᱮ ᱨᱮ᱾ ᱟᱨ ᱱᱚᱰᱮ ᱫᱚ ᱜᱟᱹᱰᱤ ᱥᱴᱮᱱᱰ ᱛᱟᱞᱮ, ᱱᱚᱛᱮ ᱨᱮᱫᱚ ᱜᱟᱹᱰᱤ ᱥᱴᱮᱱᱰ ᱞᱮ ᱫᱚᱦᱚ ᱟᱠᱟᱫ ᱞᱮ, ᱱᱚᱛᱮ ᱨᱮᱫᱚ ᱵᱟᱦᱨᱮ ᱥᱮᱱ ᱨᱮᱫᱚ᱾ ᱟᱨ ᱱᱚᱣᱟ ᱵᱟᱦᱨᱮ ᱥᱮᱱ ᱞᱮ ᱦᱮᱡ ᱮᱱᱟ ᱱᱤᱛᱚᱜ ᱫᱚ᱾ ᱟᱨ ᱱᱤᱛᱚᱜ ᱫᱚ ᱢᱚᱭᱩᱨᱵᱷᱚᱸᱡᱽ ᱢᱚᱦᱳᱛᱥᱚᱵᱽ ᱡᱟᱦᱟᱸ ᱨᱮ ᱯᱨᱳᱜᱨᱟᱢ ᱦᱩᱭᱩᱜ ᱠᱟᱱᱟ, ᱢᱟᱱᱮ ᱦᱩᱭᱩᱜᱼᱟ, ᱛᱚ ᱡᱟᱦᱟᱸ ᱨᱮ ᱰᱮᱱᱥ ᱯᱨᱳᱜᱨᱟᱢ ᱥᱮ ᱚᱨᱠᱮᱥᱴᱨᱟ ᱯᱨᱳᱜᱨᱟᱢ ᱠᱚ ᱦᱩᱭᱩᱜ ᱠᱟᱱᱟ, ᱚᱸᱰᱮ ᱞᱤᱧ ᱦᱮᱡ ᱟᱠᱟᱱᱟ, ᱚᱱᱟ ᱥᱩᱨ ᱥᱮᱱ᱾ ᱟᱨ ᱚᱱᱟ ᱵᱷᱤᱛᱤᱨ ᱞᱤᱧ ᱵᱚᱞᱚ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱡᱮ ᱤᱧᱟᱹᱜ ᱛᱟᱭᱚᱢ ᱨᱮ ᱧᱮᱞᱚᱜ ᱠᱟᱱᱟ, ᱛᱚ ᱢᱮᱞᱟ ᱠᱚ ᱪᱮᱫ ᱞᱮᱠᱟ ᱠᱚ ᱵᱟᱹᱭᱥᱟᱹᱣ ᱟᱠᱟᱫᱼᱟ ᱠᱚ᱾ ᱱᱚᱜᱼᱚᱭ ᱟᱹᱭᱩᱵ ᱦᱤᱡᱩᱜ ᱠᱟᱱᱟ ᱟᱨ ᱱᱤᱛᱚᱜ ᱚᱲᱟᱜ ᱥᱮᱱ ᱨᱩᱣᱟᱹᱲ ᱦᱩᱭᱩᱜ ᱞᱟᱹᱜᱤᱫᱚᱜ᱾ ᱛᱚ ᱱᱚᱛᱮ ᱛᱟᱭᱚᱢ ᱥᱮᱫ ᱱᱚᱛᱮ ᱨᱮ ᱡᱟᱦᱟᱸ ᱥᱴᱮᱡᱽ ᱧᱮᱞᱚᱜ ᱠᱟᱱᱟ, ᱱᱚᱛᱮ ᱥᱴᱮᱡᱽ ᱠᱚ ᱵᱮᱱᱟᱣ ᱟᱠᱟᱫᱼᱟ ᱠᱚ ᱱᱚᱣᱟ ᱫᱷᱟᱨᱮ᱾ ᱟᱨ ᱱᱚᱜᱼᱚ ᱱᱚᱣᱟ ᱫᱷᱟᱨᱮ ᱫᱚ ᱥᱴᱮᱡᱽ ᱱᱚᱜᱼᱚᱭ, ᱟᱨ ᱱᱚᱛᱮ ᱫᱚ ᱦᱚᱲ ᱠᱚ ᱩᱫᱩᱜᱼᱟ᱾ ᱱᱚᱣᱟ ᱫᱷᱟᱨᱮ ᱢᱮᱞᱟ ᱯᱨᱳᱜᱨᱟᱢ, ᱢᱟᱨᱟᱝ ᱯᱨᱳᱜᱨᱟᱢ ᱦᱩᱭᱩᱜ ᱠᱟᱱᱟ ᱟᱨ ᱢᱟᱨᱟᱝ ᱰᱷᱮᱨ ᱜᱮ ᱢᱮᱞᱟ ᱠᱚ ᱟᱨ ᱫᱚᱠᱟᱱ ᱠᱚᱦᱚᱸ ᱰᱷᱮᱨ ᱠᱚ ᱦᱮᱡ ᱟᱠᱟᱱᱟ ᱠᱚ᱾ ᱛᱚ ᱡᱟᱦᱟᱸᱭ ᱡᱟᱦᱟᱱᱟᱜ ᱠᱚ ᱥᱚᱯᱤᱝ ᱨᱮᱭᱟᱜ ᱢᱮᱱᱟᱜ ᱠᱷᱟᱱ ᱱᱤᱦᱟᱹᱛ ᱯᱮ ᱦᱤᱡᱩᱜ ᱛᱟᱵᱚᱱᱟ ᱯᱮ ᱟᱨ ᱵᱷᱤᱡᱤᱴ ᱟᱯᱮ᱾ ᱛᱚ ᱛᱮᱦᱮᱧ ᱫᱚᱞᱤᱧ ᱨᱩᱣᱟᱹᱲ ᱞᱟᱹᱜᱤᱫ ᱤᱱᱠᱟᱹ ᱜᱮ, ᱟᱨ ᱧᱟᱯᱟᱢ ᱟᱵᱚᱱ ᱫᱚᱥᱨᱟ ᱵᱷᱤᱰᱤᱭᱳ ᱨᱮ᱾